ᱛᱮᱦᱮᱧ ᱥᱮᱛᱟᱜ᱾ ᱦᱮᱸ᱾ ᱢᱟᱥᱮ ᱜᱚᱢᱠᱮ, ᱱᱚᱛᱮ ᱠᱟᱹᱴᱤᱡ ᱢᱤᱫ ᱫᱷᱟᱣ ᱥᱟᱱᱟᱢ ᱠᱚ ᱜᱚᱢᱠᱮ ᱱᱚᱛᱮ ᱠᱟᱹᱴᱤᱡ᱾ ᱛᱟᱦᱚᱞᱮ ᱠᱷᱟᱱ ᱦᱚᱞᱟ ᱵᱟᱥ ᱨᱮᱢ ᱫᱮᱡ ᱟᱠᱟᱱᱟ᱾ ᱟᱨ ᱱᱚᱰᱮ ᱥᱮᱴᱮᱨ ᱟᱠᱟᱱᱟ ᱡᱟᱢᱥᱮᱫᱽᱯᱩᱨ᱾ ᱟᱪᱪᱷᱟ, ᱟᱪᱪᱷᱟ᱾ ᱧᱤᱫᱟᱹ? ᱵᱟᱝ, ᱥᱮᱛᱟᱜ᱾ ᱚ, 20 ᱠᱤᱞᱳᱢᱤᱴᱟᱨ? ᱱᱚᱰᱮ ᱵᱚᱦᱲᱟᱜᱚᱲᱟ? ᱵᱚᱦᱲᱟᱜᱚᱲᱟ ᱵᱞᱚᱠ, ᱦᱮᱸ ᱥᱮ? ᱚ, ᱦᱮᱸ, ᱦᱮᱸ, ᱵᱚᱦᱲᱟᱜᱚᱲᱟ᱾ ᱦᱮᱸ, ᱦᱮᱸ᱾ ᱦᱮᱸ᱾ ᱡᱟᱭᱦᱳᱠ, ᱱᱚᱝᱠᱟ ᱵᱚᱱ ᱧᱟᱯᱟᱢ ᱮᱱᱟ᱾ ᱦᱮᱸ, ᱟᱵᱚ ᱦᱟᱱᱮ ᱡᱮ 2017 ᱦᱟᱱᱟ ᱡᱟ ᱤᱭᱟᱹ ᱨᱮᱵᱚᱱ ᱧᱟᱯᱟᱢ ᱞᱮᱱᱟ, ᱵᱷᱚᱜᱽᱱᱟᱰᱤ ᱨᱮ᱾ ᱦᱮᱸ, ᱵᱷᱚᱜᱽᱱᱟᱰᱤ ᱨᱮ ᱡᱟ ᱵᱚᱱ ᱧᱟᱯᱟᱢ ᱞᱮᱱᱟ, ᱚᱱᱟ ᱯᱚᱨᱮ ᱫᱚ ᱟᱫᱚ ᱵᱟᱝ᱾ ᱦᱮᱸ᱾ ᱟᱨ ᱟᱵᱚᱣᱟᱜ ᱢᱟᱱᱮ ᱵᱟᱯᱟᱜᱤ ᱫᱚ ᱦᱩᱭ ᱟᱠᱟᱱᱟ 2017᱾ ᱦᱮᱸ᱾ ᱪᱟᱵᱟ᱾ ᱦᱮᱸ᱾ ᱴᱟᱭᱤᱢ ᱦᱚᱸ ᱯᱟᱨᱚᱢ ᱮᱱᱟ᱾ ᱟᱨ ᱟᱵᱚ ᱦᱚᱸᱵᱚᱱ ᱪᱷᱟᱲᱟ ᱪᱷᱟᱲᱤ ᱮᱱᱟ᱾ ᱚᱱᱟ ᱵᱟᱹᱧ ᱫᱚᱦᱚ ᱟᱠᱟᱫ ᱫᱚ, ᱚᱱᱮ ᱡᱮ ᱜᱨᱩᱯ ᱯᱷᱳᱴᱳ ᱟᱵᱚᱣᱟᱜ᱾ ᱟᱵᱚᱣᱟᱜ, ᱦᱮᱸ᱾ টিকিট এসেছি, আবার ইউটিএসি টিকিট কেটেছি। ᱚᱸᱰᱮ ᱥᱟᱦᱤᱛᱛᱚ ᱢᱚᱦᱳᱛᱥᱚᱵ ᱦᱩᱭᱮᱱᱟ, ᱚᱱᱟ ᱨᱮᱱᱟᱜ ᱯᱨᱳᱜᱨᱟᱢ ᱠᱚᱢ ᱟᱹᱜᱩ ᱟᱠᱟᱫᱟ ᱥᱮ? ᱦᱮᱸ, ᱴᱷᱤᱠ ᱜᱮᱭᱟ᱾ ᱵᱟᱹᱧ᱾